ᱥᱟᱱᱟᱢ ᱠᱚ ᱡᱚᱦᱟᱨ᱾ ᱵᱤᱞᱟᱥᱤᱱᱤ ᱴᱩᱰᱩ ᱚᱯᱷᱤᱥᱤᱭᱟᱞ ᱪᱮᱱᱮᱞ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧᱟᱜ ᱵᱷᱤᱰᱤᱭᱳ ᱫᱚ ᱦᱩᱭᱩᱜ ᱠᱟᱱᱟ ᱠᱤᱪᱷᱩ ᱜᱟᱱ ᱯᱟᱥᱴᱟᱨ ᱥᱮ ᱯᱟᱫᱽᱨᱤ ᱥᱟᱶᱛᱮ ᱩᱱᱠᱩ ᱨᱤᱱ ᱪᱟᱢᱪᱟ ᱠᱚ, ᱩᱱᱠᱩ ᱵᱚᱱ ᱮᱠᱥᱯᱳᱡᱽ ᱧᱚᱜ ᱠᱚᱣᱟ᱾ ᱟᱫᱚ ᱵᱷᱤᱰᱤᱭᱳ ᱠᱞᱤᱯ ᱧᱮᱞ ᱛᱟᱵᱚᱱ ᱯᱮ, ᱵᱷᱤᱰᱤᱭᱳ ᱠᱞᱤᱯ ᱧᱮᱞ ᱯᱚᱨᱮ ᱜᱮ ᱟᱨᱚ ᱫᱚᱦᱲᱟ ᱛᱮᱵᱚᱱ ᱨᱚᱯᱚᱲᱟ᱾ पंजाब की कोर्ट ने आज एक पादरी को लाइफ टाइम तक, यानी मरते दम तक जेल में रहने की सजा सुनाई है। जब इस पादरी को सजा सुनाई जा रही थी तो इसने बीमार पत्नी की दुहाई दी। बीमार पत्नी की दुहाई देने वाले ये पादरी बजिंदर हैं, जो मुर्दों में जान फूंकने का दावा करता था, कैंसर जैसी बीमारी को एक झटके में खत्म करने का दम भरता था। लेकिन इसकी हकीकत यह है कि ये रेप का दोषी है। बजिंदर धर्म और इलाज की आड़ में कैसे गंदा काम करता था, कैसे चंगाई सभा के नाम पर महिलाओं का यौन शोषण किया करता था, देखिए। साल 2018 में जीरकपुर पुलिस थाने में एक महिला ने बजिंदर सिंह के खिलाफ रेप की शिकायत दर्ज कराई थी। पीड़िता का आरोप है कि बजिंदर सिंह ने उसे विदेश ले जाने का वादा करके बहकाया। इसके बाद बजिंदर उसे मोहाली के सेक्टर 63 वाले आवास पर उसके साथ बलात्कार किया और उसका वीडियो भी बना लिया। महिला ने आरोप लगाया कि बजिंदर ने धमकी दी थी कि अगर वो उसकी मांगें नहीं मानेंगी तो वो वीडियो सोशल मीडिया पर पोस्ट कर देगा। चमत्कार का ढोंग करके धर्म परिवर्तन कराने वाले पादरी बजिंदर सिंह को मोहाली कोर्ट ने रेप के केस में ताउम्र कैद की सजा सुनाई है। कोर्ट ने कहा कि धर्म की आड़ में इस तरह का घिनौना अपराध करने वाले किसी भी शख्स के साथ किसी तरह की रियायत की कोई गुंजाइश नहीं है। ᱡᱟᱦᱟᱸ ᱱᱚᱣᱟ ᱵᱷᱤᱰᱤᱭᱳ ᱠᱞᱤᱯ ᱯᱮ ᱧᱮᱞ ᱠᱮᱫ ᱫᱚ, ᱱᱚᱣᱟ ᱨᱮ ᱧᱮᱞ ᱠᱮᱫᱮᱭᱟ ᱯᱮ ᱡᱟᱦᱟᱸᱭ ᱩᱱᱤ ᱯᱟᱥᱴᱟᱨ ᱵᱟᱡᱤᱱᱫᱚᱨ ᱥᱤᱝ, ᱩᱱᱤ ᱢᱤᱫᱴᱟᱝ ᱠᱩᱲᱤᱭ ᱫᱟᱞ ᱠᱮᱫᱮᱭᱟ, ᱢᱤᱫᱴᱟᱝ ᱵᱷᱤᱰᱤᱭᱳ ᱠᱞᱤᱯ ᱨᱮᱯᱮ ᱧᱮᱞ ᱠᱮᱫᱮᱭᱟ᱾ ᱟᱨ ᱥᱟᱶᱛᱮ ᱩᱱᱤ ᱫᱚ ᱱᱚᱝᱠᱟ ᱫᱷᱚᱨᱚᱢ ᱯᱨᱚᱪᱟᱨ ᱥᱮ ᱠᱷᱟᱹᱞᱤ ᱠᱷᱟᱹᱞᱤ ᱛᱮ ᱵᱟᱦᱟᱱᱟᱭᱟ ᱡᱮ ᱵᱟᱝᱟ ᱫᱷᱚᱨᱚᱢ ᱜᱩᱨᱩ ᱟᱠᱚᱭᱤᱡ ᱯᱟᱫᱽᱨᱤ ᱠᱟᱱᱟᱭ, ᱱᱩᱠᱩ ᱠᱷᱨᱤᱥᱪᱟᱱ ᱦᱚᱲᱤᱡ ᱯᱟᱫᱽᱨᱤ ᱛᱟᱦᱮᱸ ᱠᱟᱱᱟᱭ ᱯᱟᱥᱴᱟᱨ᱾ ᱟᱫᱚ ᱩᱱᱤ ᱫᱚ ᱱᱚᱝᱠᱟ ᱦᱚᱲ ᱵᱚᱠᱟᱭ ᱵᱮᱱᱟᱣ ᱠᱚ ᱛᱟᱦᱮᱸᱜᱼᱟ ᱡᱮ ᱤᱞᱟᱡᱽ ᱠᱚ ᱛᱟᱦᱮᱸᱜᱼᱟ, ᱵᱟᱝᱢᱟ ᱠᱮᱱᱥᱟᱨ ᱠᱚ ᱪᱤᱞᱤ ᱠᱚ ᱨᱩᱜᱤ ᱠᱚ ᱵᱮᱥᱮᱫ ᱠᱚ ᱛᱟᱦᱮᱸᱜᱼᱟ, ᱚᱱᱠᱟᱱ ᱦᱟᱸᱜ ᱮᱲᱮ᱾ ᱟᱨ ᱢᱮᱱᱠᱷᱟᱱ ᱩᱱᱤ ᱫᱚ 2018 ᱥᱟᱞ ᱨᱮ ᱢᱤᱫᱴᱟᱝ ᱠᱩᱲᱤ ᱨᱮᱯ ᱞᱮᱫᱮ ᱛᱟᱦᱮᱸᱜᱼᱟ᱾ ᱚᱱᱟ ᱠᱮᱥ ᱠᱷᱟᱹᱛᱤᱨ ᱛᱮ ᱩᱢᱨᱚ ᱠᱮᱫ ᱥᱟᱡᱟᱭ ᱧᱟᱢ ᱟᱠᱟᱫ᱾ ᱚᱱᱟ ᱥᱟᱶᱛᱮ ᱦᱚᱸ ᱟᱭᱢᱟ ᱠᱩᱲᱤ ᱥᱟᱶ ᱚᱱᱠᱟ ᱜᱮ ᱨᱮᱯ ᱟᱠᱟᱫ, ᱚᱱᱟ ᱠᱚ ᱤᱫᱤ ᱠᱟᱛᱮ ᱜᱮ ᱩᱱᱤ ᱛᱮᱦᱮᱧ ᱦᱟᱸᱜ ᱡᱮᱞ ᱨᱮ ᱢᱮᱱᱟᱭᱟ᱾ ᱟᱫᱚ ᱵᱚᱱ ᱧᱮᱞᱮᱫ ᱠᱚᱜᱮᱭᱟ ᱱᱩᱠᱩ ᱨᱮᱱ ᱯᱟᱫᱽᱨᱤ ᱠᱚ ᱛᱤᱱᱟᱹᱜ ᱠᱚ ᱥᱟᱪᱪᱟᱭᱟ ᱥᱮ ᱛᱤᱱᱟᱹᱜ ᱠᱚ ᱵᱮᱥᱟ, ᱥᱮ ᱱᱩᱠᱩᱣᱟᱜ ᱴᱟᱨᱜᱮᱴ ᱫᱚ ᱪᱮᱫ? ᱱᱩᱠᱩᱣᱟᱜ ᱴᱟᱨᱜᱮᱴ ᱫᱚ ᱦᱩᱭᱩᱜ ᱠᱟᱱᱟ ᱠᱷᱟᱹᱞᱤ ᱠᱩᱲᱤ ᱜᱤᱫᱽᱨᱟᱹ ᱫᱚ ᱩᱱᱠᱩ ᱫᱚ ᱛᱤᱥ ᱦᱚᱸ ᱱᱤᱡᱮᱨᱤᱱ ᱵᱚᱭᱦᱟ ᱥᱮ ᱱᱤᱡᱮᱨᱤᱱ ᱢᱤᱥᱨᱟ ᱥᱮ ᱱᱤᱡᱮᱨᱤᱱ ᱜᱚᱜᱚ ᱱᱚᱝᱠᱟ ᱫᱚ ᱵᱟᱠᱚ ᱧᱮᱞ ᱠᱚᱣᱟ᱾ ᱩᱱᱠᱩ ᱫᱚ ᱠᱩᱲᱤ ᱢᱟᱱᱮ ᱫᱚ ᱩᱱᱠᱩ ᱫᱚ ᱱᱮᱜᱮᱴᱤᱵᱷ ᱥᱮ ᱩᱱᱠᱩ ᱫᱚ ᱠᱷᱟᱹᱞᱤ ᱵᱟᱹᱲᱤᱡ ᱢᱮᱫ ᱛᱮᱜᱮ ᱠᱚ ᱧᱮᱞ ᱠᱚᱣᱟ᱾ ᱱᱩᱠᱩ ᱯᱟᱫᱽᱨᱤ ᱨᱤᱱ ᱥᱮ ᱱᱩᱠᱩ ᱯᱟᱥᱴᱟᱨ ᱨᱤᱱ ᱪᱟᱢᱪᱟ ᱥᱮ ᱢᱤᱥᱚᱱᱟᱨᱤ ᱨᱤᱱ ᱪᱟᱢᱪᱟ ᱯᱮ ᱧᱮᱞᱮᱫ ᱠᱚᱜᱮ, ᱥᱳᱥᱟᱞ ᱢᱤᱰᱤᱭᱟ ᱠᱚᱨᱮ ᱠᱚ ᱵᱷᱩᱜ ᱵᱟᱲᱟᱭᱮᱫᱼᱟ᱾ ᱟᱫᱚ ᱱᱩᱠᱩ ᱫᱚ ᱦᱚᱲ ᱵᱚᱫᱱᱟᱢ ᱨᱮᱜᱮ ᱠᱚ ᱛᱟᱦᱮᱱᱟ᱾ ᱧᱮᱞᱮᱫ ᱜᱮᱭᱟ ᱯᱮ ᱤᱧᱟᱹᱜ ᱵᱷᱤᱰᱤᱭᱳ ᱠᱞᱤᱯ ᱟᱛᱮᱫ ᱥᱮ ᱤᱧᱟᱹᱜ ᱛᱷᱟᱢᱵᱱᱮᱞ ᱠᱚᱨᱮ ᱤᱧᱟᱹᱜ ᱯᱷᱳᱴᱳ ᱠᱚ ᱞᱟᱜᱟᱣ ᱠᱟᱛᱮᱫ ᱤᱧ ᱦᱟᱸᱜ ᱠᱚ ᱵᱚᱫᱱᱟᱢ ᱵᱟᱲᱟᱭᱤᱧ ᱠᱟᱱᱟ᱾ ᱟᱫᱚ ᱱᱩᱠᱩ ᱠᱚ ᱧᱮᱞᱚᱜ ᱠᱟᱱ ᱜᱮᱭᱟ ᱱᱩᱠᱩ ᱪᱮᱫ ᱞᱮᱠᱟᱱ ᱠᱮᱴᱟᱜᱚᱨᱤ ᱦᱚᱲ ᱠᱟᱱᱟ ᱠᱚ ᱥᱮ ᱱᱩᱠᱩ ᱚᱠᱟ ᱞᱮᱠᱟᱱ ᱯᱷᱮᱢᱮᱞᱤ ᱵᱮᱠᱜᱨᱟᱣᱩᱱᱰ ᱠᱷᱚᱱ ᱠᱚ ᱦᱤᱡᱩᱜᱼᱟ᱾ ᱢᱤᱫᱴᱟᱝ ᱦᱚᱲᱟᱜ ᱡᱩᱫᱤ ᱟᱡᱟᱜ ᱱᱤᱡᱮᱨᱟᱜ ᱢᱟᱹᱱ ᱥᱚᱱᱢᱟᱱ ᱵᱟᱭ ᱛᱟᱦᱮᱱᱟ ᱥᱮ, ᱩᱱᱤ ᱫᱚ ᱛᱤᱥ ᱦᱚᱸ ᱮᱴᱟᱜ ᱦᱚᱲ ᱫᱚ ᱥᱚᱱᱢᱟᱱ ᱫᱚ ᱵᱟᱭ ᱮᱢ ᱫᱟᱲᱮᱭᱟᱠᱚ ᱠᱟᱱᱟ᱾ ᱱᱚᱣᱟ ᱫᱚ ᱨᱤᱭᱮᱞᱤᱴᱤ ᱠᱟᱱᱟ᱾ ᱟᱨ ᱱᱩᱠᱩ ᱫᱚ ᱠᱩᱲᱤ ᱦᱚᱯᱚᱱ ᱫᱚ ᱛᱤᱥ ᱦᱚᱸ ᱟᱠᱚᱣᱟᱜ ᱥᱚᱢᱟᱡᱽ ᱨᱮ ᱥᱚᱱᱢᱟᱱ ᱫᱚ ᱵᱟᱠᱚ ᱮᱢᱟ ᱠᱚᱣᱟ᱾ ᱚᱱᱟ ᱠᱷᱟᱹᱛᱤᱨ ᱜᱮ ᱛᱮᱦᱮᱧ ᱤᱧ ᱛᱤᱥ ᱠᱷᱚᱱᱟᱜ ᱵᱷᱤᱰᱤᱭᱳᱧ ᱥᱴᱟᱨᱴ ᱟᱠᱟᱫᱼᱟ, ᱛᱤᱥ ᱠᱷᱚᱱᱤᱧ ᱵᱮᱱᱟᱣ ᱟᱠᱟᱫᱼᱟ, ᱩᱱ ᱠᱷᱚᱱᱟᱜ ᱜᱮ ᱤᱧᱟᱹᱜ ᱠᱚᱢᱮᱱᱴ ᱨᱮ ᱧᱮᱞ ᱯᱮ ᱤᱧ ᱪᱮᱫ ᱞᱮᱠᱟ ᱠᱚ ᱴᱚᱨᱪᱟᱨ ᱟᱠᱟᱫᱤᱧᱟ᱾ ᱤᱧᱟᱹᱜ ᱠᱚᱢᱮᱱᱴ ᱨᱮ ᱚᱠᱚᱭ ᱦᱚᱸ ᱢᱤᱫᱴᱟᱝ ᱦᱚᱸ ᱵᱮᱥ ᱠᱚᱢᱮᱱᱴ ᱫᱚ ᱛᱤᱥ ᱦᱚᱸ ᱵᱟᱠᱚ ᱠᱚᱢᱮᱱᱴᱟ, ᱠᱷᱟᱹᱞᱤ ᱚᱥᱞᱤᱞ ᱚᱥᱞᱤᱞ ᱜᱟᱱᱫᱟ ᱜᱟᱱᱫᱟ ᱠᱚ ᱠᱚᱢᱮᱱᱴ ᱦᱚᱴᱚ ᱠᱟᱜᱼᱟ᱾ ᱟᱫᱚ ᱟᱠᱚᱣᱟᱜ ᱱᱚᱣᱟ ᱨᱮᱜᱮ ᱴᱷᱤᱠᱟᱹᱜ ᱠᱟᱱᱟ ᱱᱩᱠᱩᱣᱟᱜ ᱢᱮᱱᱴᱟᱞᱤᱴᱤ ᱪᱮᱫ᱾ ᱱᱩᱠᱩ ᱫᱚᱠᱚ ᱦᱩᱭᱩᱜ ᱠᱟᱱᱟ ᱟᱵᱚᱨᱮᱱ ᱥᱟᱶᱛᱟ ᱜᱟᱸᱰᱟᱨ᱾ ᱟᱵᱚᱣᱟᱜ ᱥᱟᱶᱛᱟ ᱠᱚ ᱡᱚᱢᱟ, ᱥᱟᱶᱛᱮ ᱟᱵᱚᱨᱮᱱ ᱠᱩᱲᱤ ᱜᱤᱫᱽᱨᱟᱹ ᱠᱚᱦᱚᱸ ᱱᱚᱝᱠᱟ ᱠᱚ ᱡᱚᱢ ᱪᱟᱵᱟ ᱠᱚᱣᱟ᱾ ᱱᱩᱠᱩᱣᱟᱜ ᱴᱟᱨᱜᱮᱴ ᱫᱚ ᱚᱱᱟᱜᱮ᱾ ᱱᱩᱠᱩ ᱠᱚ ᱢᱚᱱᱮᱭᱮᱫᱼᱟ ᱱᱚᱰᱮ ᱱᱩᱠᱩ ᱡᱟᱦᱟᱸ ᱛᱤᱱᱟᱹᱜ ᱥᱟᱱᱛᱟᱲ ᱢᱮᱱᱟᱜ ᱠᱚᱣᱟ ᱱᱩᱠᱩ ᱵᱚᱱ ᱢᱩᱪᱟᱹᱫ ᱠᱚᱣᱟ, ᱥᱟᱶᱛᱮ ᱟᱵᱚ ᱵᱚᱱ ᱨᱟᱡᱟ᱾ ᱱᱩᱠᱩᱣᱟᱜ ᱫᱚ ᱦᱩᱭᱩᱜ ᱛᱟᱠᱚ, ᱱᱩᱠᱩ ᱫᱚ ᱦᱩᱭᱩᱜ ᱠᱟᱱᱟ ᱠᱚ ᱟᱵᱚᱨᱮᱱ ᱠᱩᱲᱤ ᱜᱤᱫᱽᱨᱟᱹ ᱠᱚ ᱥᱮ ᱟᱵᱚᱨᱮᱱ ᱵᱟᱹᱦᱩ ᱵᱤᱴᱤ ᱠᱚ, ᱩᱱᱠᱩ ᱠᱚ ᱤᱡᱽᱡᱚᱛ ᱠᱚ ᱞᱩᱴᱟᱹᱣ ᱛᱟᱠᱚᱣᱟ, ᱩᱱᱠᱩ ᱠᱚ ᱴᱟᱨᱜᱮᱴ ᱠᱚᱣᱟ᱾ ᱧᱮᱞᱮᱫ ᱜᱮᱭᱟ ᱯᱮ ᱤᱧᱟᱹᱜ ᱯᱷᱳᱴᱳ ᱠᱚ ᱞᱟᱜᱟᱣ ᱵᱟᱲᱟᱭᱮᱫᱼᱟ, ᱥᱟᱶᱛᱮ ᱤᱧᱟᱹᱜ ᱵᱷᱤᱰᱤᱭᱳ ᱠᱞᱤᱯ ᱠᱚ ᱞᱟᱜᱟᱣ ᱵᱟᱲᱟᱭᱮᱫᱼᱟ, ᱤᱧᱟᱹᱜ ᱵᱷᱤᱰᱤᱭᱳ ᱨᱮᱠᱚ ᱦᱤᱡᱩᱜᱼᱟ, ᱚᱥᱞᱤᱞ ᱚᱥᱞᱤᱞ ᱠᱚ ᱠᱚᱢᱮᱱᱴ ᱦᱚᱴᱚ ᱠᱟᱜᱼᱟ᱾ ᱢᱟᱱᱮ ᱩᱱᱠᱩᱣᱟᱜ ᱧᱮᱞᱚᱜ ᱠᱟᱱᱟ ᱩᱱᱠᱩ ᱫᱚ ᱢᱤᱫᱴᱟᱝ ᱢᱟᱹᱱᱢᱤ ᱨᱮᱫᱚ ᱵᱟᱠᱚ ᱞᱮᱠᱷᱟᱜᱼᱟ᱾ ᱩᱱᱠᱩ ᱫᱚ ᱦᱩᱭᱩᱜ ᱠᱟᱱᱟ ᱠᱚ ᱢᱟᱹᱱᱢᱤ ᱛᱮᱫ ᱨᱮᱱ ᱯᱮᱴᱮᱡ ᱛᱮᱫ ᱥᱮ ᱫᱟᱹᱱᱢᱤ ᱠᱟᱱᱟ ᱠᱚ᱾ ᱱᱩᱠᱩ ᱫᱚ ᱠᱩᱲᱤ ᱜᱤᱫᱽᱨᱟᱹ ᱨᱮᱥᱯᱮᱠᱴ ᱫᱚ ᱛᱤᱥ ᱦᱚᱸ ᱵᱟᱠᱚ ᱵᱟᱲᱟᱭᱟ ᱥᱮ ᱵᱟᱠᱚ ᱥᱮᱬᱟ ᱟᱠᱟᱫ ᱠᱚᱣᱟ ᱟᱠᱚᱨᱮᱱ ᱟᱭᱳ ᱵᱟᱵᱟ ᱦᱚᱸ᱾ ᱚᱱᱟᱛᱮ ᱩᱱᱠᱩᱣᱟᱜ ᱫᱚ ᱢᱟᱱᱮ ᱪᱮᱫ ᱤᱧ ᱢᱮᱱᱟ, ᱱᱩᱠᱩ ᱫᱚ ᱞᱟᱡᱟ ᱥᱚᱨᱚᱢ ᱦᱚᱸ ᱵᱟᱹᱱᱩᱜ ᱛᱟᱠᱚᱣᱟ ᱥᱮ ᱱᱩᱠᱩ ᱫᱚ ᱢᱤᱫᱴᱟᱝ ᱥᱚᱵᱽᱵᱚ ᱥᱚᱢᱟᱡᱽ ᱨᱮᱱ ᱦᱚᱲ ᱫᱚᱠᱚ ᱵᱟᱝ ᱠᱟᱱᱟ᱾ ᱱᱩᱠᱩ ᱫᱚ ᱦᱩᱭᱩᱜ ᱠᱟᱱᱟ ᱠᱚ ᱜᱟᱱᱫᱟᱹᱜᱤ ᱯᱷᱮᱞᱟᱣ, ᱟᱨ ᱱᱤᱡᱮᱨᱟᱜ ᱢᱟ ᱪᱮᱫ ᱦᱚᱸ ᱵᱟᱹᱱᱩᱜ ᱛᱟᱠᱚᱣᱟ᱾ ᱚᱱᱟᱛᱮ ᱦᱚᱲ ᱜᱮ ᱢᱚᱱᱮᱭᱟᱠᱚ ᱡᱟᱹᱱᱤᱡ ᱟᱞᱮᱭᱟᱜ ᱪᱮᱫ ᱦᱚᱸ ᱵᱟᱹᱱᱩᱜᱼᱟ ᱢᱮᱱᱛᱮ, ᱦᱚᱲᱟᱜ ᱦᱚᱸ ᱵᱟᱹᱱᱩᱜᱼᱟ᱾ ᱱᱤᱡᱮᱨᱟᱜ ᱢᱟ ᱱᱩᱠᱩ ᱢᱟ ᱡᱟᱞ ᱪᱟᱴᱟᱜ ᱞᱮᱠᱟ ᱠᱚ ᱫᱟᱬᱟ ᱵᱟᱲᱟᱜ ᱠᱟᱱᱟ, ᱟᱠᱚᱣᱟᱜ ᱢᱟ ᱪᱮᱫ ᱦᱚᱸ ᱵᱟᱹᱱᱩᱜ ᱛᱟᱠᱚᱣᱟ᱾ ᱟᱫᱚ ᱚᱱᱟᱛᱮ ᱱᱩᱠᱩ ᱫᱚ ᱛᱮᱦᱮᱧ ᱤᱧ ᱡᱚᱠᱷᱚᱱ ᱥᱟᱹᱨᱤ ᱠᱟᱛᱷᱟᱧ ᱨᱚᱲᱮᱫᱼᱟ, ᱮᱱᱠᱷᱟᱱ ᱟᱹᱰᱤ ᱡᱳᱨ ᱦᱟᱹᱥᱩᱭᱮᱫ ᱠᱚᱣᱟ᱾ ᱱᱚᱣᱟ ᱞᱟᱹᱜᱤᱫ ᱦᱟᱹᱥᱩᱭᱮᱫ, ᱤᱧᱟᱹᱜ ᱢᱮᱱ ᱫᱚ ᱦᱩᱭᱩᱜ ᱠᱟᱱᱟ, ᱟᱢ ᱫᱷᱚᱨᱚᱢᱮᱢ ᱵᱚᱫᱚᱞ ᱟᱠᱟᱫᱼᱟ, ᱟᱢᱟᱜ ᱫᱷᱚᱨᱚᱢ ᱟᱢ ᱞᱟᱹᱜᱤᱫ ᱫᱚ ᱵᱮᱥ ᱜᱮᱭᱟ᱾ ᱤᱧ ᱫᱚ ᱚᱱᱟ ᱫᱚ ᱵᱟᱹᱧ ᱢᱮᱱ ᱠᱟᱱᱟ ᱟᱢᱟᱜ ᱫᱷᱚᱨᱚᱢ ᱪᱮᱫ ᱞᱮᱠᱟᱱᱟ ᱵᱟᱭ ᱪᱮᱫ ᱞᱮᱠᱟᱱᱟ, ᱢᱮᱱᱠᱷᱟᱱ ᱟᱢ ᱫᱚ ᱤᱧᱟᱹᱜ ᱫᱷᱚᱨᱚᱢ ᱥᱮ ᱤᱧᱟᱹᱜ ᱵᱷᱟᱥᱟ, ᱤᱧᱟᱹᱜ ᱞᱤᱯᱤ ᱨᱮ ᱟᱢᱟᱜ ᱫᱚ ᱤᱱᱴᱟᱨᱯᱷᱤᱭᱟᱨ ᱨᱮᱱᱟᱜ ᱪᱮᱫ ᱢᱮᱱᱟᱜ ᱛᱟᱢᱟ? ᱟᱢ ᱡᱟᱦᱟᱸ ᱥᱟᱶᱛᱟ ᱨᱮᱢ ᱛᱟᱦᱮᱸ ᱠᱟᱱᱟ, ᱚᱱᱟ ᱥᱟᱶᱛᱟ ᱨᱮ ᱡᱚᱛᱚᱣᱟᱜ ᱵᱟᱹᱜᱤ ᱠᱟᱛᱮᱢ ᱪᱟᱞᱟᱣ ᱟᱠᱟᱱᱟ, ᱛᱚ ᱚᱱᱟ ᱥᱟᱶᱛᱟ ᱞᱟᱹᱜᱤᱫ ᱫᱚ ᱟᱢ ᱫᱚ ᱪᱮᱫ ᱞᱟᱹᱜᱤᱫ ᱮᱢ ᱞᱮᱠᱷᱟᱜ ᱠᱟᱱᱟ? ᱟᱢ ᱢᱟ ᱚᱱᱟ ᱥᱟᱶᱛᱟ ᱨᱮᱢᱟ ᱵᱟᱢ ᱞᱮᱠᱷᱟᱜᱼᱟ᱾ ᱛᱚᱵᱮ ᱟᱢᱟᱜ ᱫᱚ ᱪᱮᱫᱟᱜ ᱩᱱᱟᱹᱜ ᱡᱳᱨ ᱛᱟᱢ ᱥᱮ ᱩᱱᱟᱹᱜ ᱟᱢᱟᱜ ᱯᱷᱩᱴᱟᱹᱱᱤ ᱛᱟᱢ ᱪᱮᱫᱟᱜ ᱚᱱᱟ ᱥᱟᱶᱛᱟ ᱪᱮᱛᱟᱱ ᱨᱮ? ᱡᱟᱦᱟᱸ ᱨᱮᱢ ᱪᱟᱞᱟᱣ ᱟᱠᱟᱱᱟ, ᱡᱟᱦᱟᱸ ᱥᱟᱶᱛᱟ ᱨᱮ ᱥᱮ ᱡᱟᱦᱟᱸ ᱫᱷᱚᱨᱚᱢ ᱨᱮ ᱢᱮᱱᱟᱜ ᱢᱮᱭᱟ, ᱚᱱᱟ ᱤᱫᱤ ᱠᱟᱛᱮ ᱯᱷᱩᱴᱟᱹᱱᱤ ᱫᱮᱠᱷᱟᱣ ᱢᱮᱥᱮ, ᱚᱱᱟ ᱨᱮ ᱤᱱᱴᱟᱨᱯᱷᱤᱭᱟᱨ ᱢᱮ᱾ ᱥᱟᱱᱛᱟᱲ ᱠᱚ ᱛᱟᱞᱟ ᱨᱮᱫᱚ ᱟᱢᱟᱜ ᱤᱱᱴᱟᱨᱯᱷᱤᱭᱟᱨ ᱨᱮᱱᱟᱜ ᱪᱮᱫ ᱢᱮᱱᱟᱜ ᱛᱟᱢᱟ? ᱟᱯᱮ ᱛᱟᱦᱮᱱ ᱯᱮ ᱟᱯᱮ ᱞᱮᱠᱟ, ᱢᱮᱱᱠᱷᱟᱱ ᱟᱞᱮ ᱛᱟᱞᱟᱨᱮ ᱟᱯᱮᱭᱟᱜ ᱤᱱᱴᱟᱨᱯᱷᱤᱭᱟᱨ ᱨᱮᱱᱟᱜ ᱪᱮᱫ ᱠᱟᱨᱚᱱ? ᱟᱨ ᱟᱯᱮ ᱯᱮ ᱢᱚᱱᱮᱭᱮᱜᱼᱟ ᱟᱞᱮ ᱦᱟᱸᱜ ᱯᱮ ᱫᱟᱵᱟᱣ ᱞᱮᱭᱟ, ᱛᱤᱥ ᱨᱮᱦᱚᱸ ᱵᱟᱭ ᱦᱩᱭᱩᱜᱼᱟ᱾ ᱭᱟ, ᱟᱢ ᱵᱷᱤᱰᱤᱭᱳ ᱵᱟᱢ ᱠᱩᱥᱤᱭᱟᱜᱼᱟ, ᱟᱞᱚᱢ ᱧᱮᱞᱟ᱾ ᱚᱱᱠᱟ ᱦᱚᱸ ᱤᱧ ᱫᱚ ᱚᱠᱟ ᱫᱷᱚᱨᱚᱢ ᱱᱤᱭᱮ ᱯᱟᱨᱥᱚᱱᱟᱞ ᱪᱮᱫ ᱦᱚᱸ ᱵᱟᱹᱧ ᱵᱮᱱᱟᱣ ᱟᱠᱟᱫᱼᱟ᱾ ᱟᱠᱚ ᱡᱟᱦᱟᱸ ᱠᱟᱛᱷᱟ ᱠᱚ ᱨᱚᱲ ᱟᱠᱟᱫ, ᱚᱱᱟ ᱨᱮᱱᱟᱜ ᱤᱧ ᱡᱚᱵᱟᱵ ᱤᱧ ᱮᱢ ᱟᱠᱟᱫᱼᱟ᱾ ᱢᱮᱱᱠᱷᱟᱱ ᱱᱩᱠᱩᱣᱟᱜ ᱴᱟᱨᱜᱮᱴ ᱫᱚ ᱪᱮᱫ ᱦᱩᱭᱩᱜ ᱠᱟᱱᱟ ᱵᱟᱲᱟᱭ ᱯᱮ? ᱱᱩᱠᱩ ᱫᱚ ᱟᱵᱚᱨᱮᱱ ᱠᱩᱲᱤ ᱜᱤᱫᱽᱨᱟᱹ ᱠᱚᱫᱚ ᱡᱟᱦᱟᱸ ᱨᱮᱜᱮ ᱡᱩᱫᱤ ᱠᱚ ᱧᱟᱢ ᱠᱚᱣᱟ ᱥᱮ, ᱱᱚᱜᱼᱚ ᱱᱚᱝᱠᱟᱱ ᱦᱚᱲ ᱜᱮᱠᱚ ᱨᱮᱯ ᱠᱚᱣᱟ ᱟᱨ ᱱᱚᱜᱼᱚ ᱱᱚᱝᱠᱟᱱ ᱦᱚᱲ ᱜᱮᱠᱚ ᱜᱚᱡ ᱠᱚᱣᱟ᱾ ᱛᱮᱦᱮᱧ ᱫᱚᱧ ᱞᱟᱹᱭᱟᱫ ᱯᱮᱭᱟ, ᱱᱩᱱᱟᱹᱜ ᱢᱟᱱᱮ ᱱᱩᱠᱩ ᱟᱵᱚ ᱱᱚᱝᱠᱟ ᱠᱚ ᱧᱮᱞ ᱵᱚᱱᱟ, ᱢᱟᱱᱮ ᱟᱵᱚ ᱫᱚ ᱡᱟᱦᱟᱱᱟᱜ ᱛᱟᱱᱟᱜ ᱞᱮᱠᱟ ᱠᱚ ᱧᱮᱞ ᱵᱚᱱᱟ ᱥᱮ ᱢᱟᱹᱱᱢᱤ ᱞᱮᱠᱟ ᱫᱚ ᱵᱟᱠᱚ ᱵᱩᱡᱷᱟᱹᱣ ᱵᱚᱱᱟ᱾ ᱟᱠᱚ ᱠᱚ ᱢᱚᱱᱮᱜᱼᱟ ᱟᱠᱚ ᱫᱚ ᱟᱹᱰᱤ ᱫᱟᱢᱤ ᱠᱚ ᱵᱩᱡᱷᱟᱹᱜᱼᱟ, ᱫᱷᱚᱨᱚᱢ ᱞᱮ ᱵᱚᱫᱚᱞ ᱟᱠᱟᱫ ᱫᱚ᱾ ᱛᱮᱦᱮᱧ ᱚᱠᱟ ᱫᱷᱚᱨᱚᱢ ᱨᱮᱠᱚ ᱪᱟᱞᱟᱣ ᱟᱠᱟᱱᱟ, ᱚᱸᱰᱮ ᱫᱚ ᱯᱷᱩᱴᱟᱹᱱᱤ ᱵᱟᱹᱱᱩᱜ ᱛᱟᱠᱚᱣᱟ᱾ ᱩᱱᱠᱩ ᱠᱚ ᱯᱷᱩᱴᱟᱹᱱᱤᱭᱮᱜᱼᱟ ᱟᱵᱚᱣᱟᱜ ᱥᱟᱶᱛᱟ ᱪᱮᱛᱟᱱ ᱨᱮ, ᱟᱵᱚᱣᱟᱜ ᱵᱷᱟᱥᱟ, ᱟᱵᱚᱣᱟᱜ ᱞᱤᱯᱤ, ᱱᱚᱣᱟ ᱪᱮᱛᱟᱱ ᱨᱮ ᱟᱠᱚᱣᱟᱜ ᱡᱟᱹᱨᱤ᱾ ᱪᱮᱫ ᱨᱮᱱᱟᱜ ᱟᱯᱮᱭᱟᱜ ᱡᱟᱹᱨᱤ? ᱱᱚᱰᱮ ᱪᱮᱫ ᱟᱯᱮᱭᱟᱜ ᱚᱫᱷᱤᱠᱟᱨ ᱢᱮᱱᱟᱜ ᱛᱟᱯᱮᱭᱟ? ᱢᱤᱫᱴᱟᱝ ᱯᱮ ᱞᱟᱹᱭ ᱫᱟᱲᱮᱭᱟᱜᱼᱟ? ᱛᱮᱦᱮᱧ ᱡᱩᱫᱤ ᱫᱷᱚᱨᱚᱢ ᱯᱮ ᱵᱚᱫᱚᱞ ᱠᱮᱜᱼᱟ, ᱡᱷᱚᱛᱚᱣᱟᱜ ᱪᱮᱫᱟᱜ ᱵᱟᱯᱮ ᱵᱚᱫᱚᱞ ᱪᱟᱵᱟ ᱞᱮᱜᱼᱟ? ᱟᱞᱮᱭᱟᱜ ᱯᱟᱹᱨᱤᱥ ᱯᱮ ᱫᱚᱦᱚ ᱟᱠᱟᱫ ᱜᱮᱭᱟ ᱪᱮᱫᱟᱜ? ᱧᱩᱛᱩᱢ ᱢᱟᱯᱮ ᱚᱞᱚᱜ ᱠᱟᱱ ᱜᱮᱭᱟ, ᱤᱝᱨᱮᱡᱽ ᱠᱚᱣᱟᱜ ᱧᱩᱛᱩᱢ ᱯᱮ ᱚᱞᱚᱜ ᱠᱟᱱ ᱜᱮᱭᱟ, ᱛᱚ ᱯᱟᱹᱨᱤᱥ ᱦᱚᱸ ᱵᱟᱹᱜᱤ ᱛᱟᱞᱮ ᱯᱮ᱾ ᱟᱞᱮᱭᱟᱜ ᱯᱟᱹᱨᱤᱥ ᱞᱟᱹᱜᱤᱫ ᱫᱚ ᱟᱯᱮ ᱫᱚ ᱟᱞᱮ ᱯᱮ ᱵᱚᱫᱱᱟᱢᱮᱫ ᱞᱮᱭᱟ᱾ ᱟᱞᱮᱭᱟᱜ ᱯᱟᱹᱨᱤᱥ ᱚᱞ ᱠᱟᱛᱮ ᱛᱮᱦᱮᱧ ᱟᱯᱮ ᱢᱩᱥᱞᱟᱹ ᱥᱟᱝ ᱯᱮ ᱵᱟᱯᱞᱟᱜᱼᱟ, ᱮᱴᱟᱜ ᱡᱟᱹᱛᱤ ᱥᱟᱝ ᱯᱮ ᱵᱟᱯᱞᱟᱜᱼᱟ᱾ ᱟᱫᱚ ᱦᱚᱲ ᱫᱚ ᱪᱮᱫ ᱠᱚ ᱢᱚᱱᱮᱭᱟ? ᱥᱟᱱᱛᱟᱲ ᱠᱚ ᱵᱟᱯᱞᱟᱜ ᱠᱟᱱᱟ᱾ ᱧᱮᱞ ᱠᱮᱫ ᱜᱮᱭᱟ ᱵᱚᱱ ᱛᱚ ᱨᱤᱥᱮᱱᱴ ᱩᱱᱤ ᱯᱨᱚᱠᱟᱥ ᱴᱩᱰᱩ ᱢᱤᱫᱴᱟᱝ ᱢᱩᱥᱞᱟᱹ ᱠᱩᱲᱤ ᱥᱟᱝ ᱮ ᱵᱟᱯᱞᱟᱭᱮᱱᱟ᱾ ᱟᱫᱚ ᱱᱩᱠᱩ ᱫᱚᱠᱚ ᱦᱩᱭᱩᱜ ᱠᱟᱱᱟ ᱟᱵᱚᱨᱮᱱ ᱥᱟᱶᱛᱟ ᱜᱟᱸᱰᱟᱨ, ᱟᱵᱚᱣᱟᱜ ᱥᱟᱶᱛᱟ ᱠᱚ, ᱟᱵᱚᱣᱟᱜ ᱠᱚ ᱵᱚᱫᱱᱟᱢᱮᱜᱼᱟ, ᱥᱟᱶᱛᱮ ᱟᱵᱚ ᱠᱚ ᱵᱚᱫᱱᱟᱢᱮᱫ ᱵᱚᱱᱟ᱾ ᱢᱮᱱᱠᱷᱟᱱ ᱟᱵᱚ ᱥᱟᱱᱛᱟᱲ ᱡᱟᱦᱟᱸ ᱛᱤᱱᱟᱹᱜ ᱢᱮᱱᱟᱜ ᱵᱚᱱᱟ ᱥᱮ ᱡᱟᱦᱟᱸ ᱛᱤᱱᱟᱹᱜ ᱠᱚᱲᱟ ᱜᱤᱫᱽᱨᱟᱹ ᱠᱚᱧ ᱧᱮᱞ ᱟᱠᱟᱫ ᱠᱚᱣᱟ, ᱱᱚᱝᱠᱟ ᱫᱚ ᱮᱴᱟᱜ ᱠᱩᱲᱤ ᱫᱚ ᱛᱤᱥ ᱦᱚᱸ ᱵᱟᱠᱚ ᱦᱮᱨᱮᱥᱢᱮᱱᱴ ᱠᱚᱣᱟ, ᱥᱮ ᱠᱩᱲᱤ ᱫᱚ ᱱᱚᱝᱠᱟ ᱫᱚ ᱵᱟᱠᱚ ᱠᱚᱢᱮᱱᱴ ᱠᱚᱣᱟ᱾ ᱟᱵᱚ ᱥᱟᱱᱛᱟᱲ ᱨᱮᱱ ᱡᱟᱦᱟᱸ ᱠᱚᱲᱟ ᱠᱚᱧ ᱧᱮᱞ ᱟᱠᱟᱫ ᱠᱚᱣᱟ, ᱛᱤᱥ ᱨᱮᱦᱚᱸ ᱚᱱᱠᱟ ᱮᱴᱟᱜ ᱵᱟᱹᱲᱤᱡ ᱫᱚ ᱚᱱᱠᱟ ᱠᱩᱲᱤ ᱫᱚ ᱵᱟᱠᱚ ᱢᱮᱛᱟ ᱟᱠᱚᱣᱟ, ᱥᱮ ᱚᱱᱠᱟ ᱫᱚ ᱤᱧ ᱫᱚ ᱱᱤᱛᱚᱜ ᱦᱟᱹᱨᱤᱡ ᱫᱚ ᱱᱟᱦᱟᱜ ᱟᱹᱣᱨᱤᱧ ᱧᱮᱞ ᱠᱚᱣᱟ᱾ ᱢᱮᱱᱠᱷᱟᱱ ᱥᱟᱹᱨᱤ ᱜᱮ ᱡᱩᱫᱤ ᱡᱟᱦᱟᱸᱭ ᱦᱚᱲ ᱟᱡᱟᱜ ᱵᱷᱟᱥᱟ, ᱟᱡᱟᱜ ᱞᱤᱯᱤ, ᱟᱡᱟᱜ ᱠᱟᱞᱪᱟᱨ, ᱟᱡᱟᱜ ᱥᱚᱢᱟᱡᱽ, ᱩᱱᱤᱭᱟᱜ ᱡᱩᱫᱤ ᱫᱩᱞᱟᱹᱲ ᱛᱟᱦᱮᱱ ᱛᱟᱭᱟ ᱥᱮ ᱩᱱᱤ ᱜᱚᱡ ᱜᱚᱫᱚᱜᱼᱟᱭ, ᱢᱮᱱᱠᱷᱟᱱ ᱫᱷᱚᱨᱚᱢ ᱫᱚ ᱵᱟᱭ ᱵᱚᱫᱚᱞᱟ, ᱥᱮ ᱟᱡᱟᱜ ᱥᱟᱶᱛᱟ ᱫᱚ ᱛᱤᱥ ᱦᱚᱸ ᱵᱟᱭ ᱵᱚᱫᱱᱟᱢᱟ᱾ ᱟᱨ ᱤᱧ ᱛᱮᱦᱮᱧ ᱱᱚᱣᱟ ᱠᱟᱛᱷᱟᱧ ᱞᱟᱹᱭᱮᱜᱼᱟ, ᱤᱧ ᱫᱚ ᱜᱚᱡ ᱨᱮᱧ ᱜᱚᱡ ᱜᱚᱫᱚᱜᱼᱟ, ᱢᱮᱱᱠᱷᱟᱱ ᱤᱧᱟᱹᱜ ᱡᱟᱹᱛᱤ, ᱫᱷᱚᱨᱚᱢ, ᱡᱷᱚᱛᱚᱣᱟᱜ ᱨᱮᱜᱮ ᱤᱧᱟᱹᱜ ᱫᱚ ᱫᱩᱞᱟᱹᱲ ᱢᱮᱱᱟᱜ ᱛᱤᱧᱟᱹ᱾ ᱤᱧ ᱫᱚᱧ ᱜᱚᱡ ᱜᱚᱫᱚᱜᱼᱟ, ᱢᱮᱱᱠᱷᱟᱱ ᱫᱷᱚᱨᱚᱢ ᱫᱚ ᱵᱟᱹᱧ ᱵᱚᱫᱚᱞᱟ ᱥᱮ ᱮᱴᱟᱜ ᱫᱷᱚᱨᱚᱢ ᱫᱚ ᱵᱟᱹᱧ ᱦᱟᱛᱟᱣᱟ᱾ ᱤᱧᱟᱹᱜ ᱩᱱᱟᱹᱜ ᱱᱟᱯᱟᱭ ᱫᱷᱚᱨᱚᱢ ᱢᱮᱱᱟᱜ ᱛᱤᱧᱟᱹ, ᱩᱱᱟᱹᱜ ᱨᱤᱞᱟᱹᱢᱟᱞᱟ ᱥᱟᱶᱛᱟ ᱛᱤᱧ, ᱪᱮᱫ ᱞᱟᱹᱜᱤᱫ ᱵᱟᱹᱜᱤ ᱠᱟᱛᱮ ᱤᱧ ᱫᱚ ᱦᱚᱲᱟᱜ ᱫᱷᱚᱨᱚᱢᱤᱧ ᱦᱟᱛᱟᱣᱟ? ᱡᱟᱦᱟᱸᱭᱮᱢ ᱦᱟᱛᱟᱣ ᱠᱟᱭ ᱴᱷᱤᱠ ᱜᱮᱭᱟ, ᱢᱮᱱᱠᱷᱟᱱ ᱚᱱᱟᱨᱮ ᱟᱢ ᱥᱩᱠ ᱥᱟᱱᱛᱤ ᱨᱮ ᱛᱟᱦᱮᱱ ᱢᱮ᱾ ᱟᱢ ᱫᱚ ᱱᱚᱰᱮ ᱤᱱᱴᱟᱨᱯᱷᱮᱭᱟᱨ ᱨᱮᱱᱟᱜ ᱫᱚ ᱪᱮᱫ? ᱟᱢ, ᱡᱟᱦᱟᱸ ᱛᱤᱱᱟᱹᱜ ᱧᱮᱧᱮᱞᱤᱭᱟᱹ ᱵᱚᱭᱦᱟ ᱢᱤᱥᱤ ᱠᱚ, ᱟᱯᱮ ᱜᱮ ᱞᱟᱹᱭ ᱛᱟᱵᱚᱱ ᱯᱮ ᱠᱚᱢᱮᱱᱴ ᱛᱟᱞᱟᱛᱮ, ᱟᱯᱮ ᱜᱮ ᱱᱚᱣᱟ ᱨᱮᱱᱟᱜ ᱡᱚᱵᱟᱵ ᱞᱟᱹᱭ ᱛᱟᱵᱚᱱ ᱯᱮ᱾ ᱢᱟ ᱛᱚᱵᱮ ᱫᱚᱦᱲᱟ ᱛᱮ ᱥᱟᱱᱟᱢ ᱠᱚ ᱡᱚᱦᱟᱨ᱾